ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱛᱟᱞᱢᱟ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱠᱳᱨᱳᱱᱟ ᱡᱳᱫᱷᱟ ᱠᱚ ᱵᱤᱥᱮᱥ ᱵᱷᱟᱵᱽᱛᱮ ᱢᱟᱹᱱ ᱪᱟᱞ ᱟᱠᱚ ᱞᱟᱹᱜᱤᱫ ᱠᱟᱛᱷᱟ ᱜᱚᱴᱟ ᱠᱟᱛᱮ ᱪᱤᱯ ᱚᱯᱷ ᱰᱤᱯᱷᱮᱱᱥ ᱥᱴᱟᱯ ᱟᱨ ᱥᱮᱱᱟ ᱯᱷᱟᱹᱫ ᱠᱚᱭ ᱥᱟᱨᱦᱟᱣ ᱟᱠᱟᱫ ᱠᱚᱣᱟ᱾ ᱢᱤᱫ ᱴᱩᱭᱤᱴ ᱵᱟᱨᱛᱮ ᱛᱟᱞᱟᱛᱮ ᱢᱟᱨᱟᱝ ᱢᱚᱱᱛᱨᱤ ᱫᱚ ᱪᱤᱯ ᱚᱯᱷ ᱰᱤᱯᱷᱮᱱᱥ ᱥᱴᱟᱯ ᱟᱨ ᱥᱮᱱᱟ ᱯᱷᱟᱹᱫ ᱠᱚᱣᱟᱜ ᱠᱩᱨᱩᱢᱩᱴᱩ ᱠᱚᱭ ᱥᱟᱹᱜᱩᱱ ᱫᱟᱨᱟᱢ ᱠᱮᱫ ᱛᱮ ᱢᱮᱱ ᱠᱮᱫᱟᱭ, ᱩᱱᱠᱩ ᱫᱚ ᱠᱳᱨᱳᱱᱟ ᱡᱳᱫᱷᱟ ᱠᱚ ᱢᱟᱹᱱ ᱮᱢ ᱠᱟᱛᱮ ᱩᱱᱠᱩᱣᱟᱜ ᱨᱟᱹᱥᱠᱟᱹ ᱠᱚ ᱪᱟᱨᱦᱮ ᱟᱠᱟᱫᱟ᱾ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱦᱚᱸ ᱴᱩᱭᱤᱴ ᱵᱟᱨᱛᱮ ᱛᱟᱞᱟᱛᱮ ᱢᱮᱱ ᱟᱠᱟᱫᱟ, ᱫᱤᱥᱚᱢ ᱨᱮᱱ ᱛᱤᱠᱤᱪᱪᱷᱟᱦᱤᱭᱟᱹ, ᱱᱟᱨᱥ, ᱦᱚᱲᱢᱚ ᱥᱟᱶᱟᱨ ᱠᱟᱹᱢᱤᱭᱟᱹ, ᱥᱟᱯᱷᱟᱭ ᱠᱟᱹᱨᱢᱤ, ᱫᱩᱜ ᱫᱟᱨᱟᱢ ᱠᱟᱹᱢᱤᱭᱟᱹ ᱟᱨ ᱢᱟᱱᱣᱟ ᱛᱟᱞᱟᱨᱮ ᱡᱟᱦᱟᱸᱭ ᱠᱚᱠᱚ ᱡᱚᱲᱟᱣ ᱟᱠᱟᱱᱟ, ᱥᱮᱱᱟ ᱯᱷᱟᱹᱫ ᱠᱚᱣᱟᱜ ᱱᱚᱣᱟ ᱩᱫᱽᱜᱟᱹᱣᱱᱟ ᱠᱷᱟᱹᱛᱤᱨ ᱫᱟᱲᱮ ᱠᱚ ᱧᱟᱢᱟ᱾ ᱩᱯᱚᱵᱷᱳᱠᱛᱟ ᱵᱤᱥᱚᱭᱚᱠ ᱢᱚᱱᱛᱨᱤ ᱢᱟᱱᱚᱛᱟᱱ ᱨᱟᱢ ᱵᱤᱞᱟᱥ ᱯᱟᱥᱣᱟᱱ ᱟᱨᱦᱚᱸ ᱢᱚᱬᱮ ᱜᱚᱴᱟᱝ ᱯᱚᱱᱚᱛ ᱟᱨ ᱛᱟᱞᱢᱟ ᱥᱟᱥᱮᱛ ᱴᱚᱴᱷᱟ ᱠᱚᱫᱚ ᱢᱤᱫ ᱫᱤᱥᱚᱢ ᱢᱤᱫ ᱨᱮᱥᱚᱱ ᱠᱟᱨᱰ ᱯᱟᱱᱛᱷᱟ ᱤᱫᱤ ᱠᱟᱛᱮ ᱥᱟᱭ ᱮ ᱮᱢᱟᱫ ᱠᱚᱣᱟ᱾ ᱱᱚᱣᱟ ᱠᱷᱟᱹᱛᱤᱨ ᱩᱛᱛᱚᱨ ᱯᱨᱚᱫᱮᱥ, ᱵᱤᱦᱟᱨ, ᱯᱟᱧᱡᱟᱵᱽ, ᱦᱤᱢᱟᱪᱚᱞ ᱯᱨᱚᱫᱮᱥ, ᱫᱟᱫᱨᱟ ᱱᱚᱜᱚᱨ ᱦᱟᱵᱷᱮᱞᱤ ᱟᱨ ᱫᱚᱢᱚᱱ ᱟᱨ ᱫᱤᱣ ᱱᱚᱣᱟ ᱛᱟᱹᱨᱤ ᱨᱮ ᱥᱮᱞᱮᱫ ᱮᱱᱟ᱾ ᱢᱟᱱᱚᱛᱟᱱ ᱯᱟᱥᱣᱟᱱ ᱫᱚ ᱦᱚᱞᱟ ᱨᱮᱥᱚᱱ ᱜᱚᱨᱦᱟᱠ ᱠᱚᱣᱟᱜ ᱢᱤᱫᱴᱟᱝ ᱠᱟᱨᱰ ᱫᱤᱥᱚᱢ ᱨᱮᱱᱟᱜ ᱡᱩᱫᱟᱹ ᱡᱩᱫᱟᱹ ᱯᱚᱱᱚᱛ ᱨᱮ ᱵᱮᱵᱚᱦᱟᱨ ᱞᱟᱹᱜᱤᱫ ᱱᱚᱣᱟ ᱯᱟᱱᱛᱷᱟ ᱟᱸᱜᱚᱪ ᱠᱟᱛᱮᱭ ᱧᱮᱞ ᱠᱮᱫᱼᱟ᱾ ᱱᱚᱣᱟ ᱠᱷᱟᱹᱛᱤᱨ 17 ᱜᱚᱴᱟᱝ ᱯᱚᱱᱚᱛ ᱥᱟᱶ ᱛᱟᱞᱢᱟ ᱥᱟᱥᱮᱛ ᱴᱚᱴᱷᱟ ᱨᱮᱭᱟᱜ 60 ᱠᱟᱨᱳᱲ ᱦᱚᱲ ᱡᱟᱦᱟᱸ ᱯᱚᱱᱚᱛ ᱠᱷᱚᱱ ᱜᱮ ᱢᱤᱫᱴᱤᱡ ᱠᱟᱨᱰ ᱛᱮᱜᱮ ᱡᱚᱢ ᱧᱩᱣᱟᱜ ᱥᱟᱢᱟᱱ ᱠᱚ ᱦᱟᱛᱟᱣ ᱫᱟᱲᱮᱭᱟᱜᱼᱟ᱾ ᱫᱤᱥᱚᱢ ᱡᱟᱠᱟᱛ ᱨᱮ ᱞᱚᱠᱰᱟᱣᱩᱱ ᱨᱮᱱᱟᱜ ᱚᱠᱛᱚ ᱥᱤᱢᱟᱹ ᱟᱨᱦᱚᱸ ᱵᱟᱨ ᱦᱟᱴ ᱵᱟᱲᱦᱟᱣ ᱟᱠᱟᱱᱟ᱾ ᱛᱚᱸᱜᱮ ᱪᱟᱸᱫᱚ ᱨᱮᱱᱟᱜ 17 ᱢᱟᱹᱦᱤᱛ ᱦᱟᱹᱵᱤᱡ ᱞᱚᱠᱰᱟᱣᱩᱱ ᱞᱮᱛᱟᱲ ᱛᱟᱦᱮᱱᱟ ᱢᱮᱱᱛᱮ ᱛᱟᱞᱢᱟ ᱥᱚᱨᱟᱥᱴᱨᱚ ᱢᱚᱱᱛᱨᱚᱠ ᱮ ᱢᱮᱱ ᱟᱠᱟᱫᱟ᱾ ᱥᱟᱱᱟᱢ ᱞᱮᱠᱟᱱ ᱦᱚᱲ ᱫᱮᱡᱚᱜ ᱥᱟᱜᱟᱲᱚᱢ, ᱥᱠᱩᱞ, ᱠᱚᱞᱮᱡᱽ, ᱥᱤᱠᱷᱱᱟᱹᱛ ᱢᱟᱰᱮᱨ, ᱥᱤᱱᱮᱢᱟ ᱦᱚᱞ ᱟᱨ ᱥᱟᱱᱟᱢ ᱞᱮᱠᱟᱱ ᱡᱟᱱᱟᱨᱣᱟ ᱵᱚᱱᱫᱚ ᱛᱟᱦᱮᱱᱟ᱾ ᱛᱚᱸᱜᱮ ᱞᱚᱠᱰᱟᱣᱩᱱ ᱨᱮᱱᱟᱜ ᱢᱮᱭᱟᱫ ᱜᱟᱯᱟ ᱜᱮ ᱢᱩᱪᱟᱹᱫᱚᱜ ᱨᱮᱱᱟᱜ ᱠᱟᱛᱷᱟ ᱛᱟᱦᱮᱸ ᱠᱟᱱᱟ᱾ ᱦᱚᱞᱟ ᱥᱚᱨᱟᱥᱴᱨᱚ ᱢᱚᱱᱛᱨᱚᱠ ᱠᱷᱚᱱᱟᱜ ᱩᱪᱷᱟᱹᱱ ᱟᱠᱟᱱ ᱢᱤᱫ ᱰᱷᱟᱹᱨᱣᱟᱹᱜ ᱛᱟᱞᱟᱛᱮ ᱢᱮᱱ ᱟᱠᱟᱱᱟ, ᱱᱚᱣᱟ ᱞᱚᱠᱰᱟᱣᱩᱱ ᱨᱮ ᱦᱚᱴ ᱥᱯᱚᱴ, ᱚᱨᱮᱧᱡᱽ ᱟᱨ ᱜᱨᱤᱱ ᱡᱳᱱ ᱠᱚᱨᱮ ᱧᱮᱞ ᱠᱟᱛᱮ ᱚᱠᱟ ᱚᱠᱟ ᱠᱟᱹᱢᱤ ᱟᱨ ᱪᱮᱫ ᱪᱮᱫ ᱠᱚᱨᱮ ᱥᱟᱭ ᱮᱢᱚᱜᱚᱜᱼᱟ, ᱚᱱᱟ ᱞᱟᱹᱜᱤᱫ ᱱᱟᱣᱟᱱ ᱟᱹᱨᱤ ᱠᱚ ᱥᱤᱜᱤᱞᱚᱜ ᱠᱟᱱᱟ᱾ ᱜᱨᱤᱱ ᱟᱨ ᱚᱨᱮᱧᱡᱽ ᱨᱮᱫᱚ ᱠᱤᱪᱷᱩ ᱪᱷᱟᱹᱲ ᱧᱟᱢᱚᱜᱚᱜᱼᱟ᱾ ᱨᱮᱰ ᱡᱳᱱ ᱨᱮ ᱛᱟᱦᱮᱱ ᱠᱚᱫᱚ ᱟᱨᱳᱜᱽᱜᱚ ᱥᱮᱛᱩ ᱮᱯ ᱵᱮᱵᱚᱦᱟᱨ ᱪᱮᱛᱟᱱ ᱡᱳᱨ ᱮᱢ ᱟᱠᱟᱱᱟ᱾ ᱥᱚᱨᱟᱥᱴᱨᱚ ᱢᱚᱱᱛᱨᱚᱠ ᱟᱹᱨᱤ ᱞᱮᱠᱟᱛᱮ ᱟᱨᱦᱚᱸ ᱢᱮᱱ ᱟᱠᱟᱱᱟ, ᱱᱚᱝᱠᱟᱱ ᱚᱠᱛᱚ ᱨᱮ ᱥᱟᱱᱟᱢ ᱞᱮᱠᱟᱱ ᱫᱷᱚᱨᱚᱢ ᱟᱠᱷᱲᱟ ᱵᱚᱱᱫᱚ ᱛᱟᱦᱮᱱᱟ᱾ ᱚᱠᱟ ᱞᱮᱠᱟ ᱛᱮᱦᱚᱸ ᱫᱷᱚᱨᱚᱢᱟᱱ, ᱨᱟᱡᱽᱟᱹᱨᱤᱠᱤᱭᱟᱹ ᱟᱨ ᱜᱟᱶᱛᱟ ᱠᱚᱨᱮ ᱜᱟᱫᱮᱞ ᱡᱟᱱᱟᱨᱣᱟ ᱫᱚ ᱵᱟᱝ ᱜᱟᱱᱚᱜᱼᱟ᱾ ᱛᱤᱱᱤᱱ ᱜᱟᱱ ᱞᱟᱹᱠᱛᱤᱭᱟᱱᱟᱜ ᱠᱟᱹᱢᱤ ᱞᱟᱹᱜᱤᱫ ᱩᱰᱟᱹᱱ, ᱨᱮᱞ ᱟᱨ ᱰᱟᱦᱟᱨ ᱥᱟᱜᱟᱲᱚᱢ ᱨᱮᱱᱟᱜ ᱥᱟᱭ ᱫᱚ ᱥᱚᱨᱟᱥᱴᱨᱚ ᱢᱚᱱᱛᱨᱚᱠ ᱮ ᱮᱢᱟ᱾ ᱰᱷᱟᱹᱨᱣᱟᱹᱜ ᱛᱟᱞᱟᱛᱮ ᱢᱮᱱ ᱟᱠᱟᱱᱟ, ᱚᱠᱟ ᱠᱚ ᱡᱮᱞᱟ ᱡᱚᱱ ᱨᱮ ᱯᱟᱲᱟᱜᱼᱟ, ᱚᱱᱟ ᱫᱚ ᱦᱟᱯᱛᱟᱠᱤᱭᱟᱹ ᱛᱟᱞᱢᱟ ᱦᱚᱲᱢᱚ ᱥᱟᱶᱟᱨ ᱢᱚᱱᱛᱨᱚᱠ ᱮ ᱵᱟᱲᱟᱭ ᱦᱚᱪᱚ ᱠᱚᱣᱟ᱾ ᱨᱮᱰ ᱡᱚᱱ ᱠᱚᱨᱮ ᱵᱚᱱᱫᱚ ᱛᱟᱦᱮᱱᱟ ᱥᱮᱞᱩᱱ, ᱵᱟᱥ ᱟᱱᱟᱜᱚᱱᱟ, ᱢᱮᱱᱠᱷᱟᱱ ᱥᱟᱭ ᱦᱟᱛᱟᱣ ᱠᱟᱛᱮ ᱟᱯᱱᱮᱭᱟᱜ ᱜᱟᱹᱰᱤ ᱛᱮ ᱦᱮᱡ ᱥᱮᱱ ᱫᱟᱲᱮᱭᱟᱜᱼᱟ᱾ ᱯᱩᱱ ᱪᱟᱠᱟ ᱜᱟᱹᱰᱤ ᱨᱮᱱ ᱰᱨᱟᱭᱵᱷᱟᱨ ᱥᱟᱶᱛᱮ ᱟᱨ ᱵᱟᱨ ᱦᱚᱲ ᱫᱮᱡ ᱜᱟᱱᱚᱜᱼᱟ ᱟᱨ ᱵᱟᱨ ᱪᱟᱠᱟ ᱜᱟᱹᱰᱤ ᱨᱮ ᱰᱚᱵᱚᱞ ᱫᱚ ᱵᱟᱝ ᱜᱟᱱᱚᱜᱼᱟ᱾ ᱚᱱᱠᱟ ᱜᱮ ᱟᱹᱰᱤ ᱜᱚᱴᱟᱝ ᱱᱟᱣᱟᱱ ᱟᱹᱨᱤ ᱠᱚ ᱱᱤᱭᱟᱹ ᱫᱷᱟᱣᱟᱜ ᱞᱚᱠᱰᱟᱣᱩᱱ ᱨᱮ ᱛᱚᱞ ᱟᱠᱟᱱᱟ᱾ ᱛᱟᱞᱢᱟ ᱛᱩᱱᱠᱷᱤᱭᱟᱹ ᱫᱚᱞ ᱦᱚᱞᱟ ᱵᱤᱦᱟᱨ ᱟᱨ ᱱᱮᱯᱟᱞ ᱥᱤᱢᱟᱹ ᱠᱚ ᱧᱮᱞ ᱠᱮᱫᱼᱟ᱾ ᱫᱚᱞ ᱨᱮᱱ ᱥᱚᱦᱮᱫ ᱠᱚ ᱵᱤᱦᱟᱨ ᱵᱟᱝᱞᱟ ᱥᱤᱢᱟᱹ ᱟᱲᱮ ᱨᱮ ᱢᱮᱱᱟᱜ ᱜᱳᱞᱜᱳᱞᱤᱭᱟ ᱮᱞᱮᱠᱷᱟ ᱠᱚ ᱫᱟᱬᱟ ᱠᱮᱫᱼᱟ ᱟᱨ ᱚᱸᱰᱮᱱ ᱠᱟᱹᱢᱤᱭᱟᱹ ᱥᱟᱶ ᱠᱚ ᱜᱟᱞᱚᱪ ᱠᱮᱫᱼᱟ᱾ ᱤᱱᱟᱹ ᱛᱟᱭᱚᱢ ᱵᱷᱟᱨᱚᱛ ᱱᱮᱯᱟᱞ ᱥᱤᱢᱟᱹ ᱟᱲᱮ ᱨᱮᱱᱟᱜ ᱯᱟᱱᱤ ᱴᱟᱝᱠᱤ ᱠᱚ ᱥᱮᱱ ᱮᱱᱟ᱾ ᱚᱸᱰᱮ ᱞᱚᱠᱰᱟᱣᱩᱱ ᱯᱚᱨᱤᱥᱛᱷᱤᱛᱤ ᱤᱫᱤ ᱠᱟᱛᱮ ᱦᱚᱸ ᱚᱲᱮ ᱚᱲᱯᱟᱴ ᱠᱚ ᱧᱮᱞ ᱠᱮᱫᱼᱟ᱾ ᱩᱛᱛᱚᱨ ᱵᱚᱝᱜᱚ ᱨᱮᱱᱟᱜ ᱫᱟᱨᱡᱤᱞᱤᱝ, ᱡᱚᱞᱯᱟᱭᱜᱩᱲᱤ ᱜᱷᱟᱞᱚ ᱟᱨᱦᱚᱸ ᱠᱤᱪᱷᱩ ᱡᱮᱞᱟ ᱨᱮᱰ ᱡᱚᱱ ᱨᱮᱠᱚ ᱪᱷᱟᱹᱴᱭᱟᱹᱨ ᱟᱠᱟᱫ ᱫᱤᱥᱟᱹ ᱠᱩᱠᱞᱤ ᱨᱟᱠᱟᱵ ᱮᱱ ᱠᱷᱟᱡ ᱛᱟᱞᱢᱟ ᱢᱟᱲᱛᱮ ᱫᱚᱞ ᱨᱤᱱᱤᱡ ᱢᱩᱠᱷᱤᱭᱟᱹ ᱵᱤᱱᱤᱛ ᱡᱳᱥᱤ ᱠᱷᱚᱵᱚᱨᱤᱭᱟᱹ ᱠᱚᱭ ᱢᱮᱛᱟᱫ ᱠᱚᱣᱟ, ᱛᱟᱞᱢᱟ ᱥᱚᱨᱟᱥᱴᱨᱚ ᱢᱚᱱᱛᱨᱚᱠ ᱦᱟᱜ ᱥᱟᱱᱟᱢ ᱟᱹᱱᱟᱹᱨᱤ ᱠᱚ ᱢᱟᱱᱟᱣ ᱵᱟᱛᱟᱣ ᱠᱟᱛᱮ ᱜᱮ ᱜᱟᱭᱤᱰ ᱞᱟᱭᱤᱱ ᱞᱮᱠᱟ ᱛᱮᱜᱮ ᱱᱚᱣᱟ ᱡᱮᱞᱟ ᱠᱚᱫᱚ ᱨᱮᱰ ᱡᱚᱱ ᱨᱮ ᱪᱷᱟᱹᱴᱭᱟᱹᱨ ᱟᱠᱟᱱᱟ᱾ ᱠᱚᱴᱟ ᱠᱷᱚᱱᱟᱜ ᱯᱩᱨᱩᱞᱤᱭᱟᱹ ᱨᱮᱱ 59 ᱡᱚᱱᱟ ᱯᱟᱹᱴᱷᱩᱣᱟᱹ ᱦᱚᱞᱟ ᱧᱤᱫᱟᱹ ᱡᱮᱞᱟ ᱨᱮᱠᱚ ᱥᱮᱴᱮᱨ ᱟᱠᱟᱱᱟ᱾ ᱢᱮᱰᱤᱠᱮᱞ ᱠᱚᱞᱮᱡᱽ ᱨᱮ ᱦᱚᱲᱢᱚ ᱥᱟᱶᱟᱨ ᱵᱤᱰᱟᱹᱣ ᱛᱟᱭᱚᱢ ᱠᱳᱣᱟᱨᱮᱱᱴᱟᱭᱤᱱ ᱨᱮᱠᱚ ᱵᱷᱮᱡᱟ ᱟᱠᱟᱫ ᱠᱚᱣᱟ᱾ ᱯᱚᱪᱷᱤᱢ ᱢᱮᱫᱽᱱᱤᱯᱩᱨ ᱨᱮᱱ 121 ᱡᱚᱱᱟ ᱯᱟᱹᱴᱷᱩᱣᱟᱹ ᱠᱚᱴᱟ ᱠᱷᱚᱱ ᱟᱹᱜᱩ ᱠᱟᱛᱮ ᱦᱚᱞᱟ ᱧᱤᱫᱟᱹ ᱦᱚᱲᱢᱚ ᱥᱟᱶᱟᱨ ᱵᱤᱰᱟᱹᱣ ᱟᱨ ᱪᱤᱱᱦᱟᱹ ᱠᱚ ᱦᱟᱛᱟᱣ ᱠᱮᱫᱼᱟ᱾ ᱥᱟᱱᱟᱢ ᱠᱚᱜᱮ ᱠᱳᱣᱟᱨᱮᱱᱴᱟᱭᱤᱱ ᱨᱮ ᱛᱟᱦᱮᱱ ᱦᱩᱭᱩᱜᱼᱟ ᱢᱮᱱᱛᱮ ᱢᱮᱱ ᱟᱠᱟᱱᱟ᱾ ᱢᱩᱨᱥᱤᱫᱟᱵᱟᱫᱽ ᱠᱷᱚᱱ 62 ᱡᱚᱱᱟ ᱯᱟᱹᱴᱷᱩᱣᱟᱹ ᱦᱚᱞᱟ ᱧᱤᱫᱟᱹ ᱵᱚᱦᱚᱨᱚᱢᱯᱩᱨ ᱠᱚ ᱟᱹᱜᱩ ᱟᱠᱟᱫ ᱠᱚᱣᱟ᱾ ᱩᱱᱠᱩ ᱫᱚ ᱵᱚᱦᱚᱨᱚᱢᱯᱩᱨ ᱥᱴᱮᱰᱤᱭᱟᱢ ᱠᱮᱢᱯ ᱨᱮ ᱵᱤᱰᱟᱹᱣ ᱠᱟᱛᱮ ᱠᱳᱣᱟᱨᱮᱱᱴᱟᱭᱤᱱ ᱨᱮ ᱛᱟᱦᱮᱱ ᱠᱚ ᱢᱮᱱ ᱟᱠᱟᱣᱟᱫ ᱠᱚᱣᱟ᱾ ᱱᱚᱫᱤᱭᱟ ᱨᱮᱦᱚᱸ ᱠᱚᱴᱟ ᱠᱷᱚᱱ ᱯᱟᱹᱴᱷᱩᱣᱟᱹ ᱠᱚ ᱥᱮᱴᱮᱨ ᱟᱠᱟᱱᱟ, ᱩᱱᱠᱩ ᱦᱚᱸ ᱠᱳᱣᱟᱨᱮᱱᱴᱟᱭᱤᱱ ᱨᱮ ᱛᱟᱦᱮᱱ ᱠᱚ ᱢᱮᱱ ᱟᱠᱟᱣᱟᱫ ᱠᱚᱣᱟ᱾ ᱡᱮᱜᱮᱛ ᱡᱟᱠᱟᱛ ᱨᱮ ᱠᱳᱵᱷᱤᱰ-19 ᱛᱮ ᱞᱚᱦᱚᱡᱩᱨᱤ ᱟᱠᱟᱱ ᱠᱚᱣᱟᱜ ᱞᱮᱠᱷᱟ 34 ᱞᱟᱠᱷ ᱠᱷᱚᱱ ᱦᱚᱸ ᱯᱟᱨᱚᱢ ᱟᱠᱟᱱᱟ᱾ ᱛᱤᱠᱤᱪᱷᱟ ᱛᱟᱭᱚᱢ 10,81,547 ᱡᱚᱱᱟ ᱠᱚ ᱵᱮᱥ ᱟᱠᱟᱱᱟ᱾ ᱜᱚᱡ ᱟᱠᱟᱱᱟ ᱠᱚ 2,39,585 ᱡᱚᱱᱟ᱾ ᱢᱟᱨᱠᱤᱱ ᱢᱩᱞᱩᱠ ᱨᱮ ᱞᱚᱦᱚᱡᱩᱨᱤ ᱟᱨ ᱜᱚᱡ ᱟᱠᱟᱱ ᱠᱚᱣᱟᱜ ᱞᱮᱠᱷᱟ ᱡᱚᱛᱚ ᱠᱷᱚᱱ ᱰᱷᱮᱨᱟ᱾ ᱚᱸᱰᱮ 11,31,280 ᱡᱚᱱᱟ ᱠᱚ ᱞᱚᱦᱚᱡᱩᱨᱤ ᱟᱠᱟᱱᱟ᱾ ᱜᱚᱡ ᱟᱠᱟᱱᱟ ᱠᱚ 65,766᱾ ᱤᱴᱟᱞᱤ ᱨᱮ 28 ᱡᱚᱱᱟ 266, ᱤᱝᱞᱮᱱᱰ ᱨᱮ 27,510, ᱥᱯᱮᱱ ᱨᱮ 24,824, ᱯᱷᱨᱟᱱᱥ ᱨᱮ 24,564 ᱟᱨ ᱡᱟᱨᱢᱟᱱᱤ ᱨᱮ 6000 ᱠᱷᱚᱱᱟᱜ ᱦᱚᱸ ᱵᱟᱹᱲᱛᱤ ᱱᱤᱛᱚᱜ ᱦᱟᱹᱵᱤᱡ ᱛᱮᱠᱚ ᱜᱚᱡ ᱟᱠᱟᱱᱟ᱾ ᱫᱤᱥᱚᱢ ᱨᱮ ᱠᱳᱨᱳᱱᱟ ᱵᱷᱟᱭᱨᱟᱥ ᱛᱮ ᱞᱚᱦᱚᱡᱩᱨᱤ ᱟᱠᱟᱱ ᱠᱚᱣᱟᱜ ᱞᱮᱠᱷᱟ ᱵᱟᱹᱰ ᱠᱟᱛᱮ ᱦᱩᱭ ᱟᱠᱟᱱᱟ 37,336᱾ ᱛᱤᱠᱤᱪᱷᱟ ᱛᱟᱭᱚᱢ ᱵᱮᱥ ᱠᱟᱛᱮ ᱠᱚ ᱨᱩᱣᱟᱹᱲ ᱟᱠᱟᱱᱟ 9,905 ᱡᱚᱱᱟ᱾ ᱜᱚᱡ ᱟᱠᱟᱱᱟ ᱠᱚ 1222᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱭᱟᱹ ᱠᱚ ᱫᱤᱱ ᱚᱠᱟ ᱢᱩᱦᱤᱢ ᱫᱤᱱ ᱦᱩᱭᱩᱜ ᱠᱟᱱ, ᱟᱭᱢᱟ ᱞᱮᱠᱟᱱ ᱠᱟᱛᱷᱟ ᱠᱚ ᱟᱸᱡᱚᱢᱚᱜ ᱠᱟᱱᱟ, ᱚᱠᱟ ᱫᱚ ᱵᱟᱝ ᱥᱟᱹᱨᱤᱭᱟ᱾ ᱡᱮᱞᱮᱠᱟ, ᱱᱚᱝᱠᱟᱱ ᱵᱷᱤᱰᱤᱭᱳ ᱠᱞᱤᱯ ᱚᱠᱟᱨᱮ ᱢᱮᱱᱚᱜᱚᱜ ᱠᱟᱱᱟ ᱡᱮ ᱥᱚᱵᱽᱡᱤ ᱟᱠᱷᱨᱤᱧ ᱠᱚᱫᱚ ᱥᱚᱵᱽᱡᱤ ᱥᱮ ᱡᱚ ᱠᱚ ᱪᱟᱴᱚᱜ ᱠᱟᱛᱮᱫ ᱥᱮ ᱚᱱᱟᱨᱮ ᱛᱷᱚ ᱠᱟᱛᱮᱫ ᱠᱚ ᱟᱠᱷᱨᱤᱧ ᱮᱫᱟ ᱟᱨ ᱠᱳᱵᱷᱤᱰ-19 ᱠᱚ ᱯᱟᱨᱪᱟᱣ ᱮᱫᱟ᱾ ᱱᱚᱣᱟ ᱠᱟᱛᱷᱟ ᱫᱚ ᱮᱠᱟᱞ ᱮᱲᱮ ᱜᱮᱭᱟ᱾ ᱱᱚᱣᱟ ᱠᱟᱛᱷᱟ ᱦᱚᱸ ᱵᱟᱝ ᱥᱟᱹᱨᱤᱭᱟ ᱡᱮ ᱯᱤᱮᱢ ᱜᱚᱨᱤᱵ ᱠᱚᱞᱭᱟᱱ ᱡᱳᱡᱚᱱᱟ ᱦᱚᱛᱮᱛᱮ ᱵᱮᱝᱠ ᱠᱷᱟᱛᱟ ᱠᱚᱨᱮᱫ ᱚᱠᱟ 500 ᱴᱟᱠᱟ ᱮᱢ ᱟᱠᱟᱱᱟ, ᱚᱱᱟ ᱫᱚ ᱦᱟᱛᱟᱣ ᱨᱩᱣᱟᱹᱲᱚᱜᱼᱟ᱾ ᱮᱢ ᱟᱠᱟᱱ 500 ᱴᱟᱠᱟ ᱫᱚ ᱵᱟᱝ ᱦᱟᱛᱟᱣ ᱨᱩᱣᱟᱹᱲᱚᱜᱼᱟ᱾ ᱱᱤᱛᱚᱜ ᱟᱸᱡᱚᱢ ᱛᱟᱵᱚᱱ ᱯᱮ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱤᱧ ᱧᱩᱛᱩᱢ ᱫᱚ ᱯᱮᱲᱟ ᱵᱟᱨᱮ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱡᱚᱵᱟᱨᱟᱱᱤ ᱢᱟᱱᱰᱤ ᱟᱨ ᱥᱟᱶᱛᱮᱱ ᱠᱚ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱞᱚᱠᱰᱟᱣᱩᱱ ᱚᱠᱛᱚ ᱨᱮ ᱢᱤᱫ ᱯᱨᱚᱯᱷᱮᱥᱚᱨ ᱥᱟᱶ ᱠᱩᱯᱩᱞᱤ ᱨᱚᱯᱚᱲ᱾ ᱫᱷᱟᱹᱨᱛᱤ ᱡᱟᱠᱟᱛ ᱨᱮ ᱪᱷᱟᱨᱟᱣ ᱟᱠᱟᱱᱟ ᱠᱳᱵᱷᱤᱰ-19 ᱥᱮ ᱠᱳᱨᱳᱱᱟ ᱧᱩᱛᱩᱢᱟᱱ ᱢᱚᱦᱟᱢᱟᱨᱤ ᱟᱡᱟᱨ᱾ ᱟᱨ ᱱᱤᱭᱟᱹ ᱟᱡᱟᱨ ᱴᱮᱠᱟᱣ ᱫᱟᱨᱟᱢ ᱞᱟᱹᱜᱤᱫ ᱛᱮ ᱟᱭᱢᱟ ᱫᱤᱥᱚᱢ ᱥᱟᱶᱛᱮ ᱟᱵᱚ ᱫᱤᱥᱚᱢ ᱨᱮᱦᱚᱸ ᱪᱟᱞᱟᱜ ᱠᱟᱱᱟ ᱞᱚᱠᱰᱟᱣᱩᱱ᱾ ᱟᱫᱚ ᱱᱤᱭᱟᱹ ᱞᱚᱠᱰᱟᱣᱩᱱ ᱚᱠᱛᱚ ᱨᱮ ᱯᱨᱟᱭ ᱡᱷᱚᱛᱚ ᱠᱚᱣᱟᱜ ᱠᱟᱹᱢᱤ ᱵᱚᱱᱫᱚ ᱟᱠᱟᱱ ᱨᱮᱦᱚᱸ, police, doctor, bank, post office ᱥᱟᱶᱛᱮ ᱡᱟᱹᱨᱩᱲᱟᱱ ᱥᱟᱨᱵᱷᱟᱨ ᱥᱟᱞᱟᱜ ᱡᱚᱯᱲᱟᱣ ᱟᱠᱟᱱ ᱟᱹᱰᱤ ᱟᱭᱢᱟ ᱦᱚᱲ ᱠᱚᱜᱮ ᱟᱠᱚᱣᱟᱜ ᱫᱤᱱᱟᱹᱢ ᱫᱤᱱ ᱨᱮᱱᱟᱜ ᱠᱟᱹᱢᱤ ᱞᱟᱹᱜᱤᱫ ᱚᱲᱟᱜ ᱠᱷᱚᱱ ᱚᱰᱚᱝᱚᱜ ᱛᱮᱜᱮ ᱞᱟᱜᱟᱣᱮᱫ ᱠᱚᱣᱟ᱾ ᱟᱨ ᱟᱫᱚᱢ ᱠᱚᱫᱚ ᱚᱲᱟᱜ ᱠᱷᱚᱱ ᱵᱟᱝ ᱚᱰᱚᱠ ᱠᱟᱛᱮ ᱜᱮ ᱚᱲᱟᱜ ᱠᱷᱚᱱ ᱜᱮ ᱱᱟᱣᱟ ᱯᱟᱱᱛᱷᱟ ᱛᱮ ᱟᱠᱚᱣᱟᱜ ᱠᱟᱹᱢᱤ ᱠᱚ ᱠᱟᱹᱢᱤ ᱠᱟᱱᱟ᱾ ᱛᱮᱦᱮᱧ ᱟᱵᱚ ᱠᱚ ᱥᱟᱶᱛᱮ ᱜᱟᱞᱢᱟᱨᱟᱣ ᱞᱟᱹᱜᱤᱫ ᱱᱚᱝᱠᱟᱱᱤᱡ ᱜᱮ ᱢᱤᱫ ᱦᱚᱲ ᱵᱚᱱ ᱧᱟᱢ ᱟᱠᱟᱫᱮᱭᱟ᱾ ᱩᱱᱤ ᱫᱚ ᱠᱟᱱᱟᱭ ᱥᱟᱞᱵᱚᱱᱤ ᱡᱮᱱᱟᱨᱮᱞ ᱰᱤᱜᱽᱨᱤ ᱠᱚᱞᱮᱡᱽ ᱨᱮᱱ ᱮᱥᱤᱥᱴᱮᱱᱴ ᱯᱨᱚᱯᱷᱮᱥᱚᱨ ᱢᱟᱱᱚᱛᱟᱱ ᱥᱮᱢ ᱪᱚᱨᱚᱱ ᱴᱩᱰᱩ᱾ ᱴᱩᱰᱩ ᱜᱚᱢᱠᱮ, ᱢᱟ ᱡᱚᱦᱟᱨ᱾ ᱡᱚᱦᱟᱨ ᱜᱮ᱾ ᱟᱫᱚ ᱱᱚᱜᱼᱚᱭ ᱞᱚᱠᱰᱟᱣᱩᱱ ᱪᱟᱞᱟᱜ ᱠᱟᱱᱟ, ᱱᱤᱛᱚᱜ ᱱᱤᱭᱟᱹ ᱚᱠᱛᱮ ᱯᱟᱹᱴᱷᱩᱣᱟᱹ ᱠᱚ, ᱟᱥᱚᱠᱟᱭᱛᱮ ᱠᱚᱞᱮᱡᱽ ᱯᱟᱹᱴᱷᱩᱣᱟᱹ ᱠᱚ ᱚᱠᱟ ᱞᱮᱠᱟᱱᱟᱜ ᱢᱩᱦᱤᱢ ᱨᱮᱠᱚ ᱯᱟᱲᱟᱣ ᱟᱠᱟᱱᱟ? ᱱᱚᱣᱟ ᱫᱚ ᱱᱚᱝᱠᱟ ᱠᱟᱱᱟ, ᱱᱤᱛᱚᱜ ᱢᱟ ᱠᱚᱞᱮᱡᱽ ᱠᱚ ᱪᱟᱞᱟᱣ ᱵᱟᱝ ᱜᱟᱱᱚᱜ ᱠᱟᱱᱟ᱾ ᱦᱳᱭ᱾ ᱟᱞᱮ ᱦᱚᱸ ᱵᱟᱞᱮ ᱪᱟᱞᱟᱜ ᱠᱟᱱᱟ ᱟᱨ ᱯᱟᱹᱴᱷᱩᱣᱟᱹ ᱠᱚᱦᱚᱸ ᱵᱟᱠᱚ ᱪᱟᱞᱟᱜ ᱠᱟᱱᱟ᱾ ᱟᱫᱚ ᱚᱱᱟ ᱞᱮᱠᱟᱛᱮ ᱟᱞᱮ ᱞᱮ ᱦᱩᱫᱤᱥ ᱠᱮᱫᱟ ᱡᱮ ᱡᱩᱫᱤ ᱟᱵᱚ ᱦᱚᱸ ᱵᱟᱵᱚ ᱪᱟᱞᱟᱜᱼᱟ, ᱢᱟᱱᱮ ᱢᱟᱪᱮᱫ ᱠᱚᱦᱚᱸ ᱵᱟᱠᱚ ᱪᱟᱞᱟᱜᱼᱟ ᱟᱨ ᱯᱟᱹᱴᱷᱩᱣᱟᱹ ᱠᱚᱦᱚᱸ ᱵᱟᱠᱚ ᱪᱟᱞᱟᱜᱼᱟ, ᱮᱱᱠᱷᱟᱱ ᱫᱚ ᱡᱟᱦᱟᱸ ᱥᱤᱞᱮᱵᱟᱥ ᱢᱮᱱᱟᱜᱼᱟ, ᱚᱱᱟ ᱥᱤᱞᱮᱵᱟᱥ ᱫᱚ ᱴᱷᱟᱹᱣᱠᱟᱹ ᱟᱠᱟᱱ ᱚᱠᱛᱚ ᱛᱮ ᱵᱟᱝ ᱯᱩᱨᱟᱹᱜᱼᱟ᱾ ᱟᱞᱮ ᱞᱮ ᱦᱩᱫᱤᱥ ᱠᱮᱫᱟ ᱡᱮ ᱚᱱᱟ ᱫᱚ ᱯᱩᱨᱟᱹᱣ ᱦᱩᱭᱩᱜᱼᱟ᱾ ᱟᱫᱚ ᱢᱚᱱᱮ ᱠᱟᱜ ᱢᱮ ᱡᱮ ᱱᱚᱜᱼᱚᱭ ᱱᱤᱭᱟᱹ ᱚᱠᱛᱚ ᱫᱤᱱᱟᱹᱢ ᱫᱤᱱ ᱨᱮᱱᱟᱜ ᱡᱟᱦᱟᱸ ᱠᱞᱟᱥ ᱠᱚ, ᱚᱱᱟ ᱢᱟ ᱠᱚᱨᱟᱣ ᱥᱚᱢᱵᱷᱚᱵ ᱵᱟᱝ ᱦᱩᱭᱩᱜ ᱠᱟᱱᱟ᱾ ᱟᱫᱚ ᱱᱚᱜᱼᱚ ᱱᱚᱣᱟ ᱠᱷᱚᱱ ᱯᱟᱨᱟᱝᱜᱚᱛ ᱧᱟᱢ ᱞᱟᱹᱜᱤᱫ ᱛᱮ ᱟᱯᱮ ᱪᱮᱫ ᱞᱮᱠᱟᱱᱟᱜ ᱱᱟᱣᱟᱱ ᱠᱟᱹᱢᱤ ᱦᱚᱨᱟ, ᱪᱮᱫ ᱞᱮᱠᱟᱱᱟᱜ ᱱᱟᱣᱟᱱ ᱯᱟᱱᱛᱷᱟ ᱠᱚᱯᱮ ᱦᱟᱛᱟᱣ ᱟᱠᱟᱫᱟ? ᱟᱞᱮ ᱡᱟᱦᱟᱸᱭ ᱠᱚ ᱥᱟᱶᱦᱮᱫ ᱞᱮ ᱯᱟᱲᱦᱟᱣᱮᱫ ᱠᱚᱣᱟ, ᱢᱟᱱᱮ ᱡᱟᱦᱟᱸ ᱠᱚᱫᱚ ᱯᱨᱮᱠᱴᱤᱠᱮᱞ ᱵᱟᱹᱱᱩᱜ ᱟᱱᱟ, ᱚᱱᱠᱟᱱᱟᱜ ᱥᱟᱛᱟᱢ ᱠᱚᱫᱚ ᱚᱱᱞᱟᱭᱤᱱ ᱛᱮ ᱯᱟᱲᱦᱟᱣ ᱜᱟᱱᱚᱜ ᱠᱟᱱ ᱜᱮᱭᱟ᱾ ᱪᱮᱫᱟᱜ ᱥᱮ ᱱᱤᱛᱚᱜ ᱫᱚ ᱟᱹᱰᱤ ᱦᱚᱲᱟᱜ ᱜᱮ ᱥᱢᱟᱨᱴᱯᱷᱳᱱ ᱞᱮᱠᱟᱱᱟᱜ ᱢᱤᱫᱴᱟᱝ ᱡᱚᱱᱛᱨᱚ ᱢᱮᱱᱟᱜᱼᱟ᱾ ᱚᱱᱟ ᱥᱢᱟᱨᱴᱯᱷᱳᱱ ᱫᱟᱨᱟᱭ ᱛᱮ ᱚᱱᱟᱨᱮ ᱮᱯ ᱧᱟᱢᱚᱜᱼᱟ, ᱚᱱᱟ ᱛᱮᱞᱮ ᱯᱟᱲᱦᱟᱣᱮᱫ ᱠᱚᱣᱟ᱾ ᱟᱨ ᱟᱹᱛᱩ ᱫᱤᱥᱚᱢ ᱨᱮᱭᱟᱜ ᱠᱚᱞᱮᱡᱽ ᱠᱚᱨᱮ, ᱡᱟᱦᱟᱸ ᱠᱚᱨᱮ ᱫᱚ ᱱᱮᱴᱣᱟᱨᱠ ᱨᱮᱭᱟᱜ ᱴᱷᱤᱠ ᱥᱩᱵᱤᱫᱷᱟ, ᱢᱟᱱᱮ ᱩᱱᱟᱹᱜ ᱱᱮᱴᱣᱟᱨᱠ ᱠᱚ ᱵᱟᱝ ᱦᱤᱡᱩᱜᱼᱟ, ᱵᱟᱝᱠᱷᱟᱱ ᱫᱚ ᱟᱵᱚᱨᱮᱱ ᱡᱟᱦᱟᱸᱭ ᱠᱚ ᱟᱹᱛᱩ ᱫᱤᱥᱚᱢ ᱨᱮ ᱢᱮᱱᱟᱜ ᱠᱚᱣᱟ, ᱩᱱᱠᱩ ᱫᱚ ᱚᱸᱰᱮ ᱫᱚ ᱵᱷᱟᱹᱜᱤ ᱱᱮᱴᱣᱟᱨᱠ ᱠᱚ ᱵᱟᱝ ᱦᱤᱡᱩᱜ ᱠᱟᱱ, ᱟᱫᱚ ᱚᱱᱟ ᱜᱟᱞᱢᱟᱨᱟᱣ ᱛᱮᱫ ᱫᱚ ᱟᱸᱡᱚᱢᱚᱜᱼᱟ, ᱢᱮᱱᱠᱷᱟᱱ ᱯᱷᱳᱴᱳ ᱠᱚ ᱵᱟᱝ ᱧᱮᱞᱚᱜᱼᱟ᱾ ᱟᱫᱚ ᱩᱱ ᱡᱚᱠᱷᱚᱡ ᱫᱚ ᱚᱱᱟ ᱜᱟᱞᱢᱟᱨᱟᱣ ᱜᱮᱞᱮ ᱟᱸᱡᱚᱢᱟ, ᱟᱨ ᱵᱟᱝᱠᱷᱟᱱ ᱟᱨᱚ ᱵᱷᱤᱱᱟᱹ ᱦᱟᱜ ᱯᱷᱳᱱ ᱢᱤᱫᱴᱟᱝ ᱫᱚᱦᱚ ᱠᱟᱛᱮ ᱚᱱᱟᱛᱮ ᱠᱚᱱᱯᱷᱟᱨᱮᱱᱥ ᱠᱚᱞ ᱦᱩᱭᱩᱜᱼᱟ᱾ ᱚᱱᱟ ᱠᱚᱱᱯᱷᱟᱨᱮᱱᱥ ᱠᱚᱞ ᱨᱮ ᱡᱚᱛᱚ ᱠᱚ ᱢᱮᱥᱟᱜᱼᱟ ᱟᱨ ᱚᱱᱟ ᱛᱮᱞᱮ ᱯᱟᱲᱦᱟᱣᱮᱫ ᱠᱚᱣᱟ᱾ ᱮᱱᱠᱷᱟᱱ ᱡᱟᱦᱟᱸ ᱞᱮᱠᱪᱟᱨ ᱫᱚ ᱠᱞᱟᱥᱨᱩᱢ ᱨᱮ ᱦᱩᱭ ᱠᱚᱜ ᱛᱟᱦᱮᱸᱫ, ᱚᱱᱟ ᱫᱚ ᱟᱯᱮ ᱫᱚ ᱯᱷᱳᱱ ᱵᱮᱣᱦᱟᱨ ᱠᱟᱛᱮ ᱢᱤᱫ ᱥᱟᱶᱛᱮ ᱟᱨᱚ ᱥᱟᱸᱜᱮ ᱧᱚᱜ ᱦᱚᱲ ᱢᱤᱫ ᱥᱟᱶᱛᱮ ᱠᱚᱱᱯᱷᱟᱨᱮᱱᱥ ᱛᱟᱞᱟᱛᱮ ᱱᱚᱣᱟ ᱫᱚᱯᱮ ᱞᱮᱠᱪᱟᱨᱮᱫ ᱠᱟᱱᱟ᱾ ᱦᱮᱸ, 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 ᱚᱱᱟ᱾ ᱟᱫᱚ ᱱᱚᱜᱼᱚᱭ ᱡᱮ ᱱᱟᱦᱟᱜ ᱱᱚᱝᱠᱟᱱᱟᱜ ᱢᱤᱫᱴᱮᱱ ᱱᱟᱣᱟ ᱯᱟᱱᱛᱷᱟ ᱯᱮ ᱦᱟᱛᱟᱣ ᱜᱚᱫ ᱟᱠᱟᱫᱟ, ᱱᱚᱜᱼᱚ ᱱᱤᱭᱟᱹ ᱯᱟᱱᱛᱷᱟ ᱨᱮ ᱯᱟᱹᱴᱷᱩᱣᱟᱹ ᱠᱚ ᱪᱮᱫ ᱞᱮᱠᱟ ᱠᱚ ᱥᱮᱞᱮᱫᱚᱜ ᱠᱟᱱᱟ? ᱱᱚᱣᱟ ᱨᱮᱫᱚ ᱯᱟᱹᱴᱷᱩᱣᱟᱹ ᱠᱚᱦᱚᱸ ᱢᱟᱱᱮ ᱨᱟᱹᱥᱠᱟᱹ ᱨᱮᱜᱮ ᱢᱮᱱᱟᱜ ᱠᱚᱣᱟ, ᱪᱮᱫᱟᱜ ᱥᱮ ᱩᱱᱠᱩᱣᱟᱜ ᱱᱚᱣᱟ ᱥᱤᱞᱮᱵᱟᱥ ᱦᱚᱸ ᱯᱩᱨᱟᱹᱜ ᱠᱟᱱ ᱛᱟᱠᱚᱣᱟ ᱟᱨ ᱚᱱᱟ ᱥᱟᱶᱛᱮ ᱚᱲᱟᱜ ᱠᱷᱚᱱ ᱵᱟᱦᱨᱮ ᱵᱟᱝ ᱦᱤᱡᱩᱜ ᱥᱟᱱᱟᱭᱮᱫ ᱠᱚᱣᱟ, ᱢᱟᱱᱮ ᱵᱟᱦᱨᱮ ᱵᱟᱝ ᱦᱤᱡᱩᱜ ᱦᱩᱭᱩᱜ ᱠᱟᱱ ᱛᱟᱠᱚᱣᱟ᱾ ᱚᱱᱛᱮ ᱡᱟᱦᱟᱸᱭ ᱯᱟᱹᱴᱷᱩᱣᱟᱹ ᱠᱚ ᱠᱚᱞᱮᱡᱽ ᱠᱚ ᱵᱟᱠᱚ ᱪᱟᱞᱟᱜ ᱠᱟᱱ ᱛᱟᱦᱮᱸᱱ, ᱩᱱᱠᱩ ᱦᱚᱸ ᱱᱚᱣᱟ ᱠᱚᱨᱮ ᱫᱚᱠᱚ ᱢᱮᱥᱟᱜ ᱠᱟᱱᱟ ᱨᱟᱹᱥᱠᱟᱹ ᱥᱟᱞᱟᱜ᱾ ᱟᱫᱚ ᱱᱚᱜᱼᱚ ᱱᱚᱣᱟ ᱡᱟᱦᱟᱸ ᱯᱟᱱᱛᱷᱟ ᱯᱮ ᱦᱟᱛᱟᱣ ᱟᱠᱟᱫ ᱫᱚ, ᱱᱤᱭᱟᱹ ᱫᱚ ᱠᱚᱞᱮᱡᱽ ᱨᱮᱱ ᱟᱢ ᱞᱮᱠᱟᱱ ᱟᱨᱦᱚᱸ ᱮᱴᱟᱜ ᱯᱨᱚᱯᱷᱮᱥᱟᱨ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱦᱚᱸ ᱱᱤᱭᱟᱹ ᱯᱟᱱᱛᱷᱟ ᱛᱮᱜᱮ ᱠᱚ ᱯᱟᱲᱦᱟᱣᱮᱫ ᱠᱚ ᱛᱟᱵᱚᱱᱟ? ᱦᱮᱸ, ᱩᱱᱠᱩ ᱦᱚᱸ ᱱᱤᱭᱟᱹ ᱯᱟᱱᱛᱷᱟ ᱛᱮᱜᱮ ᱠᱚ ᱯᱟᱲᱦᱟᱣᱮᱫ ᱠᱚᱣᱟ᱾ ᱟᱫᱚ ᱱᱚᱜᱼᱚᱭ ᱡᱟᱦᱟᱸ ᱱᱚᱣᱟ ᱯᱟᱱᱛᱷᱟ ᱯᱮ ᱟᱯᱱᱟᱨᱮᱫ ᱫᱚ, ᱱᱤᱭᱟᱹ ᱫᱚ ᱟᱯᱮ ᱛᱮᱜᱮ ᱯᱮ ᱦᱟᱛᱟᱣ ᱡᱚᱝ ᱠᱟᱣᱱᱟ ᱥᱮ ᱱᱚᱣᱟ ᱨᱮᱱᱟᱜ ᱫᱚ ᱤᱭᱩᱱᱤᱵᱷᱟᱨᱥᱤᱴᱤ ᱥᱮᱫ ᱠᱷᱚᱱᱟᱜ ᱦᱚᱸ ᱡᱟᱦᱟᱱᱟᱜ ᱚᱱᱠᱟᱱᱟᱜ ᱚᱨᱰᱟᱨ ᱠᱚ ᱢᱮᱱᱟᱜ ᱟᱠᱟᱫᱟ? ᱚᱱᱠᱟ ᱫᱚ ᱵᱟᱝᱟ, ᱱᱚᱣᱟ ᱫᱚ ᱟᱞᱮ ᱛᱮᱜᱮ ᱞᱮ ᱦᱟᱛᱟᱣ ᱟᱠᱟᱫᱟ᱾ ᱪᱮᱫᱟᱜ ᱥᱮ ᱟᱞᱮ ᱞᱮ ᱩᱭᱦᱟᱹᱨ ᱠᱮᱫᱟ ᱡᱮ ᱱᱚᱣᱟ ᱢᱟ ᱯᱟᱲᱦᱟᱣ ᱠᱟᱹᱢᱤ ᱠᱟᱱ ᱜᱮᱭᱟ, ᱟᱨ ᱚᱱᱟ ᱠᱟᱹᱢᱤ ᱫᱚ ᱱᱚᱣᱟ ᱫᱟᱨᱟᱭ ᱛᱮ ᱡᱩᱫᱤ ᱦᱩᱭᱩᱜᱼᱟ, ᱮᱱᱠᱷᱟᱱ ᱫᱚ ᱱᱚᱣᱟ ᱠᱟᱹᱢᱤ ᱠᱚᱵᱚᱱ ᱠᱟᱹᱢᱤ ᱠᱟᱜᱼᱟ᱾ ᱟᱹᱰᱤ ᱱᱟᱯᱟᱭ ᱠᱟᱛᱷᱟ ᱴᱩᱰᱩ ᱜᱚᱢᱠᱮ, ᱡᱮ ᱱᱚᱜᱼᱚᱭ ᱟᱯᱮ ᱛᱮ, ᱟᱯᱮᱭᱟᱜ ᱩᱭᱦᱟᱹᱨ ᱵᱷᱟᱵᱽᱱᱟ ᱛᱮ ᱱᱚᱝᱠᱟᱱᱟᱜ ᱢᱤᱫᱴᱮᱱ ᱱᱟᱣᱟ ᱯᱟᱱᱛᱷᱟ ᱯᱮ ᱟᱯᱱᱟᱨ ᱜᱚᱫ ᱟᱠᱟᱫᱟ, ᱟᱨ ᱱᱤᱭᱟᱹᱛᱮ ᱟᱵᱚᱨᱮᱱ ᱯᱟᱹᱴᱷᱩᱣᱟᱹ ᱠᱚᱦᱚᱸ ᱠᱚ ᱟᱹᱰᱤ ᱥᱩᱵᱤᱥᱛᱟ ᱦᱩᱭᱩᱜ ᱠᱟᱱ ᱛᱟᱠᱚᱣᱟ᱾ ᱟᱫᱚ ᱱᱤᱭᱟᱹ ᱢᱩᱦᱤᱢ ᱚᱠᱛᱮ ᱡᱟᱦᱟᱸᱭ ᱚᱲᱟᱜ ᱨᱮ ᱡᱟᱦᱟᱸᱭ ᱯᱟᱹᱴᱷᱩᱣᱟᱹ ᱠᱚ ᱢᱮᱱᱟᱜ ᱠᱚ, ᱡᱟᱦᱟᱸᱭ ᱠᱚᱣᱟᱜ ᱦᱩᱭ ᱫᱟᱲᱮᱭᱟᱜᱼᱟ, ᱡᱟᱦᱟᱸᱭ ᱠᱚᱣᱟᱜ ᱛᱤᱨᱮ ᱥᱢᱟᱨᱴ ᱯᱷᱳᱱ ᱵᱟᱹᱱᱩᱜ ᱛᱟᱠᱚ, ᱩᱱᱠᱩ ᱠᱚᱣᱟᱜ ᱚᱞᱚᱜ ᱯᱟᱲᱦᱟᱣ ᱠᱟᱹᱢᱤ ᱪᱟᱹᱞᱩ ᱤᱫᱤ ᱞᱟᱹᱜᱤᱫ ᱛᱮ ᱟᱢ ᱪᱮᱫ ᱞᱮᱠᱟᱱᱟᱜ ᱩᱭᱦᱟᱹᱨ ᱵᱷᱟᱵᱽᱱᱟ ᱠᱚ ᱢᱮᱱᱟᱜ ᱛᱟᱯᱮᱭᱟ? ᱟᱫᱚ ᱡᱟᱦᱟᱸᱭ ᱠᱚᱣᱟᱜ ᱥᱢᱟᱨᱴ ᱯᱷᱳᱱ ᱵᱟᱹᱱᱩᱜᱼᱟ, ᱱᱤᱛᱚᱝᱟᱜ ᱫᱤᱱ ᱚᱠᱛᱚ ᱨᱮᱫᱚ ᱢᱚᱴᱟᱢᱩᱴᱤ ᱡᱚᱛᱚ ᱦᱚᱲᱟᱜ ᱜᱮ ᱡᱟᱦᱟᱱ ᱯᱷᱳᱱ ᱜᱮ ᱢᱮᱱᱟᱜᱼᱟ᱾ ᱟᱫᱚ ᱡᱟᱦᱟᱱ ᱯᱷᱳᱱ ᱛᱮᱜᱮ ᱠᱚᱱᱯᱷᱟᱨᱮᱱᱥ ᱠᱚᱞ ᱫᱚ ᱜᱟᱱᱚᱜᱼᱟ᱾ ᱟᱫᱚ ᱚᱱᱟ ᱠᱚᱱᱯᱷᱟᱨᱮᱱᱥ ᱠᱚᱞ ᱫᱟᱨᱟᱭ ᱛᱮ ᱨᱮᱦᱚᱸ ᱞᱮ ᱯᱟᱲᱦᱟᱣᱮᱫ ᱠᱚᱣᱟ᱾ ᱚᱱᱟᱛᱮ ᱢᱟᱱᱮ ᱢᱤᱫᱴᱟᱝ ᱜᱟᱱ ᱯᱟᱹᱴᱷᱩᱣᱟᱹ ᱠᱚᱦᱚᱸ ᱵᱟᱠᱚ ᱯᱩᱪᱩᱡᱚᱜ ᱠᱟᱱᱟ᱾ ᱟᱨ ᱥᱟᱨᱟ ᱜᱷᱟᱹᱲᱤᱡ ᱜᱮ ᱥᱟᱞᱦᱟ ᱮᱢ ᱞᱟᱹᱜᱤᱫ ᱢᱟ, ᱡᱟᱦᱟᱱᱟᱜ ᱠᱩᱠᱞᱤ ᱠᱚᱨᱮᱱᱟᱜ ᱛᱮᱞᱟ ᱮᱢ ᱞᱟᱹᱜᱤᱫ ᱢᱟ ᱟᱯᱮ ᱢᱟ ᱡᱟᱹᱱᱤᱡ ᱢᱮᱱᱟᱜ ᱯᱮᱜᱮ᱾ ᱟᱫᱚ ᱱᱚᱜᱼᱚᱭ ᱱᱤᱛᱚᱜ ᱚᱲᱟᱜ ᱠᱷᱚᱱ ᱨᱮ ᱛᱟᱦᱮᱸ ᱠᱟᱛᱮ ᱜᱮ ᱟᱯᱮᱭᱟᱜ ᱡᱟᱦᱟᱸ ᱟᱯᱮᱭᱟᱜ ᱯᱨᱚᱯᱷᱮᱥᱚᱱ ᱨᱮᱱᱟᱜ ᱡᱟᱦᱟᱸ ᱠᱟᱹᱢᱤ, ᱤᱱᱟᱹ ᱠᱚᱯᱮ ᱠᱟᱹᱢᱤ ᱤᱫᱤᱭᱮᱫ ᱛᱟᱵᱚᱱᱟ᱾ ᱟᱫᱚ ᱱᱤᱛᱚᱜ ᱢᱟ ᱟᱹᱰᱤ ᱟᱭᱢᱟ ᱦᱚᱲ ᱜᱮ ᱠᱚᱞᱮᱡᱽ ᱵᱟᱝᱠᱷᱟᱱ ᱥᱠᱩᱞ ᱠᱷᱚᱱ ᱥᱟᱦᱟᱨᱮ ᱟᱯᱮᱭᱟᱜ ᱟᱛᱳ ᱚᱲᱟᱜ ᱨᱮ, ᱚᱠᱚᱭ ᱫᱚ ᱱᱤᱡᱮᱨᱟᱜ ᱛᱟᱦᱮᱱ ᱴᱷᱟᱶ ᱠᱚᱨᱮ ᱢᱮᱱᱟᱜ ᱯᱮᱭᱟ᱾ ᱟᱢ ᱟᱢᱟᱜ ᱟᱛᱳ ᱚᱲᱟᱜ ᱨᱮ ᱪᱮᱫ ᱞᱮᱠᱟᱱᱟᱜ ᱞᱚᱠᱰᱟᱣᱩᱱ ᱮᱢ ᱧᱮᱞ ᱮᱫᱟ? ᱞᱚᱠᱰᱟᱣᱩᱱ ᱪᱮᱫ ᱞᱮᱠᱟ ᱯᱟᱞᱟᱜ ᱠᱟᱱᱟ, ᱚᱱᱟ ᱪᱮᱫ ᱞᱮᱠᱟᱢ ᱧᱮᱞ ᱮᱫᱟ? ᱟᱛᱳ ᱚᱲᱟᱜ ᱨᱮ ᱟᱨ ᱵᱟᱡᱟᱨ ᱨᱮ ᱢᱚᱴᱟᱢᱩᱴᱤ ᱥᱚᱢᱟᱱ ᱜᱮ, ᱥᱮ ᱵᱚᱨᱚᱝ ᱟᱛᱳ ᱚᱲᱟᱜ ᱨᱮᱫᱚ ᱡᱟᱣ ᱫᱤᱱ ᱜᱮ ᱞᱚᱠᱰᱟᱣᱩᱱ ᱞᱮᱠᱟ ᱜᱮ ᱦᱚᱲ ᱠᱚ ᱛᱟᱦᱮᱱᱟ᱾ ᱪᱮᱫᱟᱜ ᱥᱮ ᱟᱛᱳ ᱚᱲᱟᱜ ᱨᱮᱫᱚ ᱦᱚᱲ ᱠᱚᱢ ᱠᱚ ᱛᱟᱦᱮᱱᱟ ᱟᱨ ᱡᱟᱦᱟᱸ ᱛᱤᱱᱟᱹᱜ ᱞᱟᱹᱠᱛᱤ ᱤᱱᱟᱹᱜ ᱜᱮᱠᱚ ᱠᱟᱹᱢᱤᱭᱟ᱾ ᱚᱱᱟ ᱦᱤᱥᱟᱹᱵ ᱛᱮ ᱵᱟᱡᱟᱨ ᱨᱮᱫᱚ ᱯᱩᱞᱤᱥ ᱢᱮᱱᱟᱜ ᱠᱚᱣᱟ, ᱟᱛᱳ ᱚᱲᱟᱜ ᱨᱮᱫᱚ ᱵᱤᱱᱟᱹ ᱯᱩᱞᱤᱥ ᱛᱮᱜᱮ ᱚᱱᱟ ᱞᱚᱠᱰᱟᱣᱩᱱ ᱠᱚ ᱯᱟᱞᱟᱣ ᱤᱫᱤᱭᱮᱫᱟ᱾ ᱟᱢ ᱫᱚᱢ ᱞᱟᱹᱭᱮᱫᱟ ᱟᱛᱳ ᱚᱲᱟᱜ ᱨᱮᱫᱚ ᱵᱤᱱᱟᱹ ᱯᱩᱞᱤᱥ ᱛᱮᱜᱮ ᱟᱛᱳ ᱦᱚᱲ ᱦᱚᱸᱠᱚ ᱪᱮᱸᱜᱷᱟᱣ ᱜᱚᱫ ᱟᱠᱟᱱᱟ ᱟᱨ ᱚᱱᱟ ᱞᱚᱠᱰᱟᱣᱩᱱ ᱯᱟᱞᱚᱜ ᱠᱟᱱᱟ᱾ ᱟᱹᱰᱤ ᱱᱟᱯᱟᱭ ᱠᱟᱛᱷᱟ᱾ ᱟᱫᱚ ᱱᱚᱜᱼᱚᱭ ᱱᱤᱭᱟᱹ ᱢᱩᱦᱤᱢ ᱚᱠᱛᱚ ᱯᱟᱨᱚᱢᱚᱜ ᱞᱟᱹᱜᱤᱫ ᱛᱮ, ᱠᱳᱨᱳᱱᱟ ᱟᱡᱟᱨ ᱠᱷᱚᱱ ᱥᱟᱦᱟᱨᱮ ᱛᱟᱦᱮᱸ ᱞᱟᱹᱜᱤᱫ ᱛᱮ, ᱢᱩᱪᱟᱹᱫ ᱨᱮ ᱢᱟ ᱫᱤᱥᱚᱢ ᱦᱚᱲ ᱠᱚᱴᱷᱮᱱ ᱡᱟᱦᱟᱱᱟᱜ ᱟᱨᱫᱟᱥ ᱮᱢ ᱫᱚᱦᱚᱭ ᱞᱟᱹᱜᱤᱫᱚᱜ ᱠᱟᱱ ᱠᱷᱟᱱ, ᱢᱟ ᱟᱢᱟᱜ ᱟᱨᱫᱟᱥ᱾ ᱫᱤᱥᱚᱢ ᱦᱚᱲ ᱴᱷᱮᱱ ᱟᱨᱫᱟᱥ ᱫᱚ ᱱᱤᱭᱟᱹ ᱜᱮ ᱡᱮ ᱡᱟᱦᱟᱸᱭ ᱱᱟᱣᱟ ᱦᱚᱲ ᱥᱟᱶ ᱟᱨᱚ ᱠᱚ ᱜᱟᱛᱮ ᱜᱚᱫᱚᱜ ᱢᱟ, ᱟᱨ ᱵᱟᱝᱠᱷᱟᱱ ᱫᱚ ᱢᱟᱥᱠ ᱠᱚ ᱦᱚᱨᱚᱜ ᱠᱟᱜ ᱢᱟ, ᱥᱩᱨ ᱥᱩᱯᱩᱨ ᱦᱚᱲ ᱠᱚᱦᱚᱸ ᱢᱟᱥᱠ ᱦᱚᱨᱚᱜ ᱠᱟᱛᱮ, ᱟᱨ ᱠᱤᱪᱷᱩ ᱜᱟᱱ ᱜᱷᱟᱹᱲᱤᱡ ᱛᱟᱞᱟ ᱛᱟᱞᱟᱨᱮ ᱛᱤ ᱠᱚᱠᱚ ᱥᱟᱵᱚᱱ ᱠᱚᱛᱮ ᱠᱚ ᱟᱹᱨᱩᱵᱚᱜ ᱠᱷᱟᱱ, ᱟᱨ ᱢᱮᱫᱦᱟ ᱠᱚ ᱟᱞᱚ ᱠᱚ ᱡᱚᱴᱮᱫᱚᱜ ᱠᱷᱟᱱ, ᱯᱟᱞᱮ ᱛᱚ ᱱᱚᱣᱟ ᱟᱡᱟᱨ ᱵᱟᱝ ᱡᱷᱟᱜ ᱵᱚᱱᱟ᱾ ᱢᱟᱱᱚᱛᱟᱱ ᱥᱮᱢᱪᱚᱨᱚᱱ ᱴᱩᱰᱩ ᱜᱚᱢᱠᱮ, ᱱᱚᱜᱼᱚᱭ ᱛᱮᱦᱮᱧ ᱥᱟᱱᱛᱟᱲᱤ ᱟᱠᱷᱲᱟ ᱫᱟᱨᱟᱭ ᱛᱮ ᱟᱢᱟᱜ ᱟᱨᱫᱟᱥ ᱠᱟᱛᱷᱟ ᱟᱨ ᱟᱢᱟᱜ ᱥᱟᱞᱦᱟ ᱠᱟᱛᱷᱟ ᱫᱤᱥᱚᱢ ᱦᱚᱲ ᱴᱷᱮᱱ ᱮᱢ ᱥᱟᱨ ᱥᱟᱫᱽᱞᱟᱭ ᱠᱮᱫ ᱛᱮ, ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱥᱟᱨᱦᱟᱣ ᱥᱟᱶᱛᱮ ᱡᱚᱦᱟᱨ᱾ ᱡᱚᱦᱟᱨ ᱟᱯᱮ ᱠᱚᱦᱚᱸ᱾ ᱞᱚᱠᱰᱟᱣᱩᱱ ᱚᱠᱛᱚ ᱨᱮ ᱯᱨᱚᱯᱷᱮᱥᱟᱨ ᱥᱮᱢᱪᱚᱨᱚᱱ ᱴᱩᱰᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱩᱛᱞᱟᱞ ᱥᱚᱨᱮᱱ᱾ ᱢᱤᱫ ᱢᱟᱨᱟᱝ ᱢᱩᱦᱤᱢ ᱠᱳᱨᱳᱱᱟ ᱵᱷᱟᱭᱨᱟᱥ ᱯᱟᱨᱪᱟᱜ ᱛᱮ ᱦᱮᱡ ᱯᱟᱲᱟᱣ ᱟᱠᱟᱣᱟᱫ ᱵᱚᱱᱟ ᱢᱟᱹᱱᱢᱤ ᱥᱚᱢᱟᱡᱽ ᱨᱮ, ᱢᱟᱹᱱᱢᱤ ᱥᱟᱶᱛᱟ ᱨᱮ᱾ ᱟᱫᱚ ᱚᱱᱟ ᱠᱷᱚᱡ ᱪᱮᱫ ᱞᱮᱠᱟ ᱵᱚᱱ ᱵᱟᱧᱪᱟᱣ ᱫᱟᱲᱮᱭᱟᱜᱼᱟ, ᱢᱤᱫ ᱵᱟᱨ ᱠᱟᱛᱷᱟ ᱵᱚᱱ ᱵᱟᱰᱟᱭ ᱡᱚᱝ ᱢᱟ᱾ ᱠᱷᱳᱠ ᱥᱮ ᱟᱹᱪᱷᱤᱢ ᱡᱚᱠᱷᱮᱡ ᱨᱩᱢᱟᱹᱞ ᱟᱨ ᱵᱟᱝᱠᱷᱟᱡ ᱯᱮᱯᱟᱨ ᱴᱤᱥᱩ ᱛᱮ ᱢᱩ ᱟᱨ ᱢᱚᱪᱟ ᱫᱚ ᱵᱮᱫᱚᱜ ᱡᱟᱹᱨᱩᱲ᱾ ᱡᱩᱫᱤ ᱨᱩᱢᱟᱹᱞ ᱟᱨ ᱴᱤᱥᱩ ᱯᱮᱯᱟᱨ ᱵᱟᱹᱱᱩᱜ ᱠᱷᱟᱡ, ᱟᱯᱱᱟᱨ ᱢᱚᱠᱟ ᱵᱷᱤᱛᱨᱤ ᱱᱟᱠᱷᱟ ᱵᱚᱱ ᱟᱹᱪᱷᱤᱢ ᱟᱨ ᱵᱚᱱ ᱠᱷᱳᱜ ᱢᱟ᱾ ᱟᱨ ᱵᱮᱵᱚᱦᱟᱨ ᱛᱩᱨᱟᱹᱱᱛ ᱜᱮ ᱚᱱᱟ ᱴᱤᱥᱩ ᱯᱮᱯᱟᱨ ᱫᱚ ᱵᱚᱱ ᱚᱪᱚᱜ ᱠᱟᱜ ᱢᱟ ᱥᱮ ᱵᱚᱱ ᱜᱤᱰᱤ ᱠᱟᱜ ᱢᱟ ᱟᱨ ᱛᱤ ᱫᱚ ᱵᱮᱥ ᱛᱮᱵᱚᱱ ᱟᱹᱨᱩᱵᱚᱜ ᱢᱟ᱾ ᱟᱨ ᱢᱤᱫ ᱫᱷᱟᱣ ᱵᱚᱱ ᱫᱤᱥᱟᱹᱭᱟ, ᱱᱚᱝᱠᱟᱱ ᱚᱠᱛᱮ ᱨᱮ ᱵᱟᱨᱮ ᱵᱟᱨᱮ ᱜᱮ ᱛᱤ ᱠᱚᱵᱚᱱ ᱟᱹᱨᱩᱵᱚᱜ ᱢᱟ, ᱥᱟᱵᱚᱱ ᱛᱮᱵᱚᱱ ᱥᱟᱵᱚᱱ ᱥᱟᱯᱷᱟᱜ ᱢᱟ ᱟᱨ ᱵᱚᱱ ᱠᱩᱨᱩᱢᱩᱴᱩᱭ ᱢᱟ ᱡᱮᱢᱚᱱ ᱢᱮᱫᱦᱟ ᱥᱮ ᱢᱚᱪᱟ ᱥᱮ ᱢᱩ ᱥᱮ ᱢᱮᱫ ᱫᱚ ᱟᱞᱚᱵᱚᱱ ᱡᱚᱴᱮᱫᱚᱜ ᱢᱟ᱾ ᱡᱩᱫᱤ ᱡᱟᱦᱟᱸ ᱨᱮ ᱠᱷᱳᱜ, ᱨᱩᱣᱟᱹ ᱥᱮ ᱥᱟᱦᱮᱫ ᱨᱮ ᱢᱩᱥᱠᱤᱞᱚᱜ ᱠᱟᱱ ᱞᱮᱠᱟᱱ ᱦᱚᱲ ᱠᱚᱵᱚᱱ ᱵᱟᱰᱟᱭ ᱞᱮᱠᱚ ᱠᱷᱟᱱ, ᱚᱱᱟ ᱞᱟᱹᱜᱤᱫ ᱫᱚ ᱦᱮᱞᱯᱞᱟᱭᱤᱱ ᱱᱚᱢᱵᱚᱨ ᱮᱢ ᱟᱠᱟᱱᱟ᱾ ᱠᱮᱱᱫᱨᱚ ᱥᱚᱨᱠᱟᱨᱟᱜ ᱦᱮᱞᱯᱞᱟᱭᱤᱱ ᱱᱚᱢᱵᱚᱨ ᱫᱚ ᱠᱟᱱᱟ 011-23978046, 011-23978046᱾ ᱟᱨ ᱯᱚᱪᱷᱤᱢ ᱵᱟᱝᱜᱟᱞ ᱥᱚᱨᱠᱟᱨ ᱨᱮᱭᱟᱜ, ᱢᱮᱱᱮᱠ ᱯᱚᱱᱚᱛ ᱥᱚᱨᱠᱟᱨᱟᱜ ᱦᱮᱞᱯᱞᱟᱭᱤᱱ ᱱᱚᱢᱵᱚᱨ ᱫᱚ ᱠᱟᱱᱟ 033-2341-2600, 033-2341-2600᱾ ᱟᱨ ᱯᱚᱪᱷᱤᱢ ᱵᱟᱝᱜᱟᱞ ᱥᱣᱟᱥᱛᱷᱚ ᱵᱤᱵᱷᱟᱜᱽ ᱨᱮᱭᱟᱜ ᱦᱮᱞᱯᱞᱟᱭᱤᱱ ᱱᱚᱢᱵᱚᱨ ᱫᱚ ᱠᱟᱱᱟ 033-2431-2600, 033-2431-2600᱾ ᱥᱚᱱᱛᱚᱨ ᱛᱟᱦᱮᱱ ᱫᱚ ᱮᱠᱟᱞ ᱞᱟᱹᱠᱛᱤ ᱠᱟᱱᱟ᱾ ᱮᱱᱛᱮ ᱥᱚᱱᱛᱚᱨ ᱛᱟᱦᱮᱸ ᱠᱟᱛᱮ ᱜᱮ ᱠᱳᱨᱳᱱᱟ ᱵᱷᱟᱭᱨᱟᱥ ᱨᱮᱭᱟᱜ ᱯᱟᱨᱪᱟᱜ ᱫᱚᱵᱚᱱ ᱨᱚᱠᱟᱣ ᱫᱟᱲᱮᱭᱟᱜᱼᱟ ᱟᱨ ᱵᱩᱜᱤ ᱡᱤᱣᱤ ᱡᱟᱹᱛᱤ ᱥᱟᱞᱟᱜ ᱵᱚᱱ ᱛᱟᱦᱮᱸ ᱫᱟᱲᱮᱭᱟᱜᱼᱟ᱾ ᱢᱟ ᱛᱚᱵᱮ ᱡᱚᱛᱚ ᱠᱚ ᱥᱚᱱᱛᱚᱨ ᱛᱮᱵᱚᱱ ᱛᱟᱦᱮᱱ ᱢᱟ, ᱵᱷᱟᱜᱮ ᱵᱚᱱ ᱛᱟᱦᱮᱱ ᱢᱟ, ᱵᱮᱥ ᱵᱚᱱ ᱛᱟᱦᱮᱱ ᱢᱟ, ᱨᱩᱠᱷᱤᱭᱟᱹ ᱵᱚᱱ ᱛᱟᱦᱮᱱ ᱢᱟ᱾ ᱟᱨ ᱡᱚᱛᱚ ᱠᱚ ᱢᱤᱫ ᱠᱟᱛᱮ ᱱᱚᱝᱠᱟ ᱜᱮᱵᱚᱱ ᱥᱟᱶᱛᱟ ᱨᱮᱵᱚᱱ ᱠᱩᱨᱩᱢᱩᱴᱩᱭ ᱢᱟ᱾ ᱟᱨ ᱱᱚᱝᱠᱟ ᱠᱟᱛᱮ ᱜᱮ ᱠᱳᱨᱳᱱᱟ ᱵᱷᱟᱭᱨᱟᱥ ᱨᱮᱭᱟᱜ ᱯᱟᱨᱪᱟᱜ ᱛᱮ ᱦᱩᱭᱩᱜ ᱠᱟᱱ ᱱᱚᱣᱟ ᱜᱟᱹᱨ ᱢᱩᱦᱤᱢ ᱠᱚ ᱠᱷᱚᱱ ᱫᱚ, ᱨᱳᱜᱽ ᱵᱤᱵᱷᱤᱱ ᱠᱚ ᱠᱷᱚᱱ ᱫᱚ ᱵᱚᱱ ᱫᱟᱲᱮᱜᱼᱟ, ᱚᱱᱟ ᱵᱚᱱ ᱵᱷᱟᱜᱟᱣ ᱫᱟᱲᱮᱭᱟᱜᱼᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾